ᱟᱨᱮᱞ ᱢᱟᱱᱮ ᱚᱴᱷᱤᱠᱟᱹᱬᱮ ᱟᱨᱮᱞ ᱟᱠᱟᱫ᱾ ᱡᱚᱦᱟᱨ ᱜᱮ ᱥᱟᱱᱟᱢ ᱠᱚ, ᱟᱨ ᱮᱴᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱯᱩᱨᱟᱹ ᱡᱷᱚᱢᱚᱨ ᱡᱟᱹᱲᱤ ᱜᱚᱫ ᱟᱠᱟᱫ ᱵᱚᱱᱟᱭ ᱱᱟᱦᱟᱜ ᱛᱟᱵᱚᱱ᱾ ᱟᱨ ᱯᱩᱨᱟᱹ ᱵᱟᱢᱯᱷᱚ ᱯᱩᱨᱟᱹ ᱱᱟᱦᱟᱜ ᱮ ᱨᱟᱠᱟᱵᱟ ᱱᱟᱦᱟᱜ ᱛᱟᱵᱚᱱ ᱱᱚᱜᱼᱚ ᱱᱚᱛᱮ᱾ ᱠᱷᱟᱹᱞᱤ ᱜᱮ ᱫᱟᱜ ᱟᱠᱟᱫᱼᱟᱭ, ᱠᱷᱟᱹᱞᱤ ᱱᱚᱜᱼᱚᱭ ᱛᱟᱵᱚᱱ ᱱᱟᱦᱟᱜ ᱡᱟᱦᱟᱸ ᱞᱤᱸᱡᱤ ᱧᱚᱜ ᱠᱟᱱᱟ ᱤᱱᱠᱟᱹ᱾ ᱟᱨ ᱴᱟᱭᱤᱢ ᱫᱚ ᱱᱟᱦᱟᱜ ᱛᱟᱵᱚᱱ ᱦᱩᱭᱩᱜ ᱠᱟᱱᱟ 2ᱴᱟ, 2:20 ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱟᱹᱞᱤᱧ ᱦᱚᱸ ᱫᱟᱜ ᱵᱚᱛᱚᱨ ᱛᱮ ᱱᱤᱛᱚᱜ ᱜᱮᱞᱤᱧ ᱵᱮᱨᱮᱫ ᱜᱚᱫ ᱟᱠᱟᱱᱟ᱾ ᱟᱨ ᱱᱚᱜᱼᱚ ᱱᱚᱝᱠᱟ ᱛᱟᱵᱚᱱᱮ ᱫᱟᱜ ᱜᱚᱫ ᱟᱠᱟᱫ, ᱟᱪᱪᱷᱟ ᱟᱪᱪᱷᱟ, ᱠᱤᱱᱛᱩ ᱟᱹᱰᱤ ᱠᱚᱢ, ᱩᱱᱟᱹᱜ ᱠᱚᱢ ᱦᱩᱰᱩᱨ ᱛᱮ ᱦᱚᱭ ᱠᱚᱫᱚ ᱱᱟᱦᱟᱜ ᱛᱟᱵᱚᱱ ᱚᱱᱠᱟ ᱫᱚ ᱵᱟᱭ ᱦᱚᱭ ᱟᱠᱟᱫᱼᱟ᱾ ᱟᱨ ᱯᱩᱨᱟᱹ ᱱᱚᱜᱼᱚ ᱱᱚᱝᱠᱟ ᱱᱟᱦᱟᱜ ᱫᱟᱜ ᱜᱚᱫ ᱟᱠᱟᱫᱼᱟ ᱠᱷᱟᱹᱞᱤ ᱜᱮ, ᱟᱨ ᱢᱟᱱᱮ ᱦᱚᱲ ᱵᱟᱯᱷᱟᱣ ᱜᱮ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱛᱟᱵᱚᱱ ᱟᱹᱰᱤ ᱫᱤᱱ ᱯᱚᱨᱮ ᱱᱟᱦᱟᱜ ᱛᱟᱵᱚᱱ ᱱᱤᱛᱚᱜ ᱜᱟᱱ ᱴᱟᱭᱤᱢ ᱫᱚ ᱱᱟᱦᱟᱜ ᱫᱟᱜᱮᱜᱼᱟᱭ ᱛᱟᱵᱚᱱ᱾ ᱟᱨ ᱟᱵᱚ ᱢᱟ ᱱᱚᱜᱼᱚ ᱱᱚᱝᱠᱟ ᱯᱩᱨᱟᱹ, ᱟᱨ ᱩᱱᱟᱹ ᱫᱚ ᱱᱟᱦᱟᱜ ᱛᱟᱵᱚᱱᱮ ᱩᱱᱟᱹ ᱠᱟᱜᱼᱟᱭ ᱱᱟᱦᱟᱜ ᱱᱟᱛᱮ ᱫᱚ ᱱᱟᱦᱟᱜ᱾ ᱛᱤᱱᱟᱹᱜ ᱡᱳᱨ ᱱᱟᱦᱟᱜ ᱫᱟᱜᱮᱜᱼᱟ ᱛᱟᱵᱚᱱ, ᱦᱟᱱᱟ ᱦᱟᱱᱛᱮ ᱵᱤᱡᱽᱞᱤᱭᱮᱫ ᱜᱮᱭᱟᱭ ᱟᱨᱦᱚᱸ᱾ ᱟᱡ ᱫᱚ ᱠᱷᱟᱹᱞᱤ ᱵᱚᱞ ᱮᱱᱮᱡ᱾ ᱦᱩᱰᱩᱨᱮᱜᱼᱟᱭ ᱱᱟᱦᱟᱜ ᱛᱟᱵᱚᱱ ᱟᱹᱰᱤ ᱥᱟᱺᱜᱤᱧ ᱨᱮᱜᱮ᱾ ᱟᱨ ᱜᱟᱯᱟ ᱫᱚ ᱱᱟᱦᱟᱜ ᱛᱟᱵᱚᱱ ᱱᱟᱦᱟᱜ ᱡᱟᱛᱨᱟ, ᱯᱩᱨᱟᱹ ᱡᱟᱛᱨᱟ ᱜᱷᱟᱢᱟᱜᱳᱲ ᱱᱟᱦᱟᱜ ᱛᱟᱵᱚᱱ᱾ ᱟᱨ ᱢᱟ ᱛᱚᱵᱮ, ᱱᱚᱣᱟ ᱪᱮᱱᱮᱞ ᱨᱮ ᱛᱟᱵᱚᱱ ᱚᱠᱚᱭ ᱠᱚᱯᱮ ᱱᱟᱣᱟ ᱜᱮ ᱠᱷᱟᱱ ᱛᱟᱵᱚᱱ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱟᱵᱚᱱ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚᱜᱮ ᱡᱚᱦᱟᱨ ᱜᱮ᱾ ᱟᱨ ᱟᱥᱟᱭᱮᱫ ᱟᱹᱧ ᱛᱟᱵᱚᱱ ᱡᱚᱛᱚ ᱠᱚᱜᱮ ᱱᱟᱦᱟᱜ ᱛᱟᱵᱚᱱ ᱱᱟᱯᱟᱭ ᱨᱮᱜᱮ ᱢᱮᱱᱟᱜ ᱟᱠᱟᱫ ᱵᱚᱱᱟ ᱯᱟᱞᱮᱱ᱾ ᱟᱨ ᱚᱠᱟ ᱫᱤᱥᱚᱢ ᱠᱚ ᱱᱟᱦᱟᱜ ᱛᱟᱵᱚᱱ ᱵᱟᱭ ᱫᱟᱜᱮᱫ ᱠᱟᱱᱟ, ᱠᱚᱢᱮᱱᱴ ᱠᱟᱛᱮᱫ ᱛᱟᱵᱚᱱ ᱞᱟᱹᱭ ᱯᱮ᱾ ᱟᱞᱮ ᱫᱤᱥᱚᱢ ᱢᱟ ᱱᱚᱜᱼᱚ ᱱᱚᱝᱠᱟ ᱠᱷᱟᱹᱞᱤ ᱠᱟᱹᱴᱤᱡ ᱠᱟᱹᱴᱤᱡ ᱮ ᱡᱷᱤᱯᱤᱨ ᱡᱟᱹᱲᱤ ᱜᱚᱫᱟᱫ ᱵᱚᱱᱟ, ᱵᱟᱥ ᱪᱟᱵᱟ, ᱦᱟᱹᱬᱩ ᱵᱟᱯᱞᱟ ᱫᱟᱜ᱾ ᱢᱟ ᱛᱚᱵᱮ ᱫᱮᱠᱷᱟᱣ ᱟᱵᱚᱱ ᱱᱟᱦᱟᱜ ᱛᱟᱵᱚᱱ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱵᱚᱱ ᱛᱟᱦᱮᱱ ᱯᱮ ᱥᱟᱱᱟᱢ ᱠᱚᱜᱮ᱾ ᱟᱨ ᱫᱩᱥᱨᱟᱹ ᱛᱟᱵᱚᱱ ᱱᱚᱣᱟ ᱱᱟᱦᱟᱜ ᱛᱟᱵᱚᱱ ᱟᱨᱮᱞ ᱪᱮᱫ ᱞᱮᱠᱟ ᱧᱩᱨᱮᱜᱼᱟ ᱟᱵᱚ ᱫᱤᱥᱚᱢ ᱥᱮᱫ᱾ ᱟᱨ ᱱᱚᱣᱟ ᱟᱹᱛᱩ ᱨᱩᱣᱟᱹᱲ ᱫᱟᱜ ᱜᱮ ᱱᱟᱦᱟᱜ ᱛᱟᱵᱚᱱ ᱱᱚᱣᱟ ᱫᱚ᱾ ᱟᱨ ᱱᱚᱜᱼᱚᱭ ᱱᱟ ᱯᱩᱨᱟᱹ ᱟᱨᱮᱞ ᱱᱟᱦᱟᱜ ᱯᱩᱨᱟᱹ ᱛᱟᱥᱮ ᱩᱛᱟᱹᱨᱮᱜᱼᱟ ᱛᱟᱵᱚᱱ ᱱᱚᱜᱼᱚᱭ᱾ ᱱᱚᱜᱼᱚᱭ ᱱᱟ ᱯᱩᱨᱟᱹ ᱧᱩᱨᱮᱜᱼᱟ ᱢᱟᱱᱮ ᱢᱟᱨᱟᱝ ᱢᱟᱨᱟᱝ᱾ ᱱᱚᱜᱼᱚᱭ ᱱᱟ᱾ ᱟᱨ ᱟᱵᱚ ᱫᱚ ᱱᱟᱦᱟᱜ ᱚᱲᱟᱜ ᱵᱷᱤᱛᱨᱤ ᱨᱮᱜᱮ ᱱᱟᱦᱟᱜ ᱢᱮᱱᱟᱜ ᱟᱠᱟᱫ ᱵᱚᱱᱟ᱾ ᱢᱟᱱᱮ ᱯᱩᱨᱟᱹ ᱛᱟᱥᱮ ᱜᱚᱫ ᱟᱠᱟᱫ ᱱᱟᱦᱟᱜ ᱛᱟᱵᱚᱱᱟ ᱯᱩᱨᱟᱹ᱾ ᱟᱨ ᱜᱟᱛᱮ ᱠᱚ, ᱚᱱᱮ ᱚᱸᱰᱮ ᱯᱩᱨᱟᱹ ᱚᱱᱟ ᱫᱩᱢᱟᱹ ᱨᱮᱱᱟᱜ ᱛᱟᱵᱚᱱ, ᱢᱟᱱᱮ ᱟᱹᱰᱤ ᱠᱚᱲᱟ ᱛᱟᱵᱚᱱ ᱦᱟᱸᱜ ᱧᱮᱞᱚᱜ ᱠᱟᱱᱟ᱾ ᱟᱨ ᱦᱚᱭ ᱟᱠᱟᱫ ᱱᱟᱦᱟᱜ ᱛᱟᱵᱚᱱ ᱠᱚᱲᱟ᱾ ᱚᱱᱮ ᱚᱱᱟ ᱧᱮᱞ ᱫᱟᱲᱮᱭᱟᱜ ᱠᱟᱱ ᱜᱮᱭᱟ ᱵᱚ ᱛᱟᱵᱚᱱ᱾ ᱟᱨ ᱫᱟᱜ ᱦᱚᱸ ᱱᱤᱛ ᱯᱩᱨᱟᱹ ᱟᱹᱪᱩᱨ ᱨᱩᱣᱟᱹᱲ ᱫᱟᱜ ᱫᱚ ᱡᱳᱨ ᱛᱟᱭ ᱛᱟᱵᱚᱱ ᱱᱟᱦᱟᱜ᱾ ᱱᱚᱜᱼᱚᱭ ᱱᱟ ᱟᱨᱮᱞ ᱪᱮᱫ ᱞᱮᱠᱟ ᱛᱟᱵᱚᱱ ᱧᱮᱞᱚᱜ ᱠᱟᱱᱟ᱾ ᱯᱩᱨᱟᱹ ᱟᱨᱮᱞ ᱢᱟᱱᱮ ᱚᱴᱷᱤᱠᱟᱹᱬᱮ ᱟᱨᱮᱞ ᱟᱠᱟᱫ᱾ ᱦᱳᱭ ᱛᱟᱵᱚᱱ᱾ ᱢᱟ ᱛᱚᱵᱮ ᱟᱨᱮ ᱵᱤᱡᱽᱞᱤ ᱧᱚᱜᱮᱜᱼᱟᱭ ᱱᱟᱦᱟᱜ ᱛᱟᱵᱚᱱ᱾ ᱛᱚ ᱧᱮᱞ ᱫᱟᱲᱮᱭᱟᱜ ᱠᱟᱱ ᱜᱮᱭᱟ᱾ ᱟᱨ ᱱᱚᱜᱼᱚᱭ ᱱᱟᱦᱟᱜ ᱛᱟᱵᱚᱱ ᱯᱩᱨᱟᱹ ᱦᱟᱹᱠᱩ ᱱᱟᱦᱟᱜ ᱵᱚ ᱡᱟᱞᱟᱢᱮᱫ ᱠᱚᱣᱟ ᱟᱹᱰᱤ ᱫᱤᱱ ᱯᱚᱨᱮ ᱫᱟᱜ ᱟᱠᱟᱫ ᱠᱷᱟᱹᱛᱤᱨ ᱛᱮ ᱱᱚᱜᱼᱚᱭ ᱯᱩᱨᱟᱹ ᱦᱟᱹᱠᱩ᱾ ᱟᱨ ᱟᱹᱰᱤ ᱠᱚᱲᱟ ᱩᱱᱠᱩ ᱦᱮᱸᱫᱮ ᱦᱮᱸᱫᱮ ᱦᱟᱹᱠᱩ ᱱᱟᱦᱟᱜ ᱛᱟᱵᱚᱱ ᱯᱩᱨᱟᱹ 1.5 ᱠᱮᱡᱤ ᱞᱮᱠᱟ ᱱᱟᱦᱟᱜ ᱠᱚ ᱯᱟᱲᱟᱜ ᱠᱟᱱᱟ ᱠᱚ᱾ ᱟᱨ ᱱᱟᱛᱮ ᱨᱮ ᱢᱤᱫ ᱦᱚᱲ ᱛᱟᱵᱚᱱ ᱯᱩᱨᱟᱹ᱾ ᱟᱨ ᱱᱚᱣᱟ ᱫᱚ ᱱᱟᱦᱟᱜ ᱛᱟᱵᱚᱱ ᱦᱩᱭᱩᱜ ᱠᱟᱱᱟ ᱫᱤᱥᱚᱢ ᱪᱟᱹᱴᱟᱹᱱᱤ ᱢᱟᱨᱟᱝ ᱫᱟᱨᱦᱟ ᱛᱩᱯᱩᱱᱤ ᱜᱷᱟᱴ ᱱᱟᱦᱟᱜ ᱱᱚᱰᱮ ᱫᱚ᱾ ᱟᱨ ᱱᱚᱰᱮ ᱜᱮ ᱱᱟᱦᱟᱜ ᱯᱩᱨᱟᱹ ᱵᱚ ᱡᱟᱞᱟᱢᱮᱫ ᱠᱚᱣᱟ ᱦᱟᱱᱮ ᱦᱟᱱᱛᱮ ᱠᱚ᱾ ᱚᱱᱮ ᱜᱚᱴᱟ ᱜᱮ ᱦᱚᱲ ᱱᱟᱦᱟᱜ ᱢᱮᱱᱟᱜ ᱟᱠᱟᱫ ᱵᱚᱱᱟ᱾ ᱟᱨ ᱱᱟᱦᱟᱜ ᱱᱟᱛᱮ ᱨᱮ ᱦᱟᱹᱱᱤ ᱦᱟᱱᱛᱮ ᱨᱮ ᱢᱤᱫ ᱦᱚᱲ ᱛᱟᱵᱚᱱᱮ ᱛᱩᱞᱮᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ ᱯᱩᱨᱟᱹ ᱱᱚᱜᱼᱚ ᱱᱚᱝᱠᱟ ᱱᱟᱦᱟᱜ ᱛᱟᱵᱚᱱ᱾ ᱟᱨ ᱱᱚᱜᱼᱚ ᱱᱚᱰᱮ ᱱᱟᱦᱟᱜ ᱛᱟᱵᱚᱱ ᱯᱩᱨᱟᱹ ᱜᱷᱟᱨᱲᱟᱜ ᱴᱷᱮᱱ ᱱᱟᱦᱟᱜ ᱛᱟᱵᱚᱱᱮ ᱵᱤᱞ ᱟᱠᱟᱫ ᱫᱮᱠᱷᱭᱟ᱾ ᱚᱸᱰᱮ ᱛᱤᱱᱟᱹᱜ ᱡᱳᱨ ᱠᱚ ᱯᱟᱲᱟᱜ ᱠᱟᱱᱟ ᱱᱟᱦᱟᱜ ᱛᱟᱵᱚᱱ᱾ ᱟᱨ ᱟᱹᱞᱤᱧ ᱢᱟ ᱱᱚᱜᱼᱚ ᱱᱚᱝᱠᱟ ᱯᱩᱨᱟᱹ ᱞᱤᱧ ᱛᱤᱸᱜᱩ ᱵᱟᱲᱟᱭ ᱠᱟᱱᱟ᱾ ᱟᱵᱚ ᱵᱟᱹᱱᱩᱜ ᱟᱠᱟᱫ ᱚᱱᱠᱟᱱ ᱛᱩᱛᱩᱞᱟᱜ ᱛᱟᱵᱚᱱ᱾ ᱟᱵᱚ ᱫᱚ ᱮᱴᱟᱜ ᱞᱮᱠᱟᱱᱟᱜ ᱚᱱᱟ ᱡᱤᱞᱤᱧ ᱵᱟᱞᱟ, ᱚᱱᱟ ᱱᱟᱦᱟᱜ ᱵᱚ ᱟᱹᱜᱩ ᱟᱠᱟᱫ ᱟᱵᱚ ᱞᱟᱹᱜᱤᱫ ᱫᱚ᱾ ᱟᱨ ᱱᱚᱜᱼᱚ ᱱᱚᱛᱮ ᱨᱮ ᱟᱹᱠᱤᱱ ᱦᱚᱸ ᱦᱟᱱᱛᱮ ᱨᱮᱠᱤᱱ ᱛᱩᱞᱮᱜᱼᱟ ᱛᱟᱵᱚᱱ, ᱩᱱᱠᱤᱱ ᱦᱚᱸ ᱦᱟᱱᱛᱮ ᱨᱮ᱾ ᱟᱨ ᱟᱵᱚ ᱢᱟ ᱱᱚᱜᱼᱚ ᱱᱚᱝᱠᱟ ᱱᱟᱦᱟᱜ ᱛᱟᱵᱚᱱ ᱯᱩᱨᱟᱹ ᱵᱚᱲᱦᱟᱣ ᱤᱫᱤᱜ ᱠᱟᱱᱟ ᱱᱟᱦᱟᱜ ᱫᱟᱜ ᱱᱟᱦᱟᱜ ᱛᱚ ᱱᱚᱜᱼᱚᱭ ᱱᱚᱜᱼᱚ ᱱᱚᱝᱠᱟᱛᱮ᱾ ᱛᱚ ᱫᱮᱠᱷᱮ ᱟᱵᱚ ᱦᱚᱸᱵᱚ ᱚᱲᱟᱣ ᱞᱮᱜᱮ᱾ ᱟᱨ ᱱᱚᱜᱼᱚ ᱱᱚᱛᱮ ᱨᱮ ᱯᱩᱨᱟᱹ ᱛᱟᱵᱚᱱ ᱮᱠᱟᱥ ᱨᱮ 2.5 ᱠᱮᱡᱤ ᱯᱩᱨᱟᱹ ᱦᱮᱸᱫᱮ ᱦᱮᱸᱫᱮ ᱠᱚ᱾ ᱦᱮᱸᱫᱮ ᱦᱮᱸᱫᱮ ᱢᱚᱛᱞᱚᱵ ᱱᱟᱦᱟᱜ ᱮᱠᱷᱮᱱ ᱥᱟᱠᱟᱢ᱾ ᱱᱤᱛᱚᱜ ᱜᱮ ᱫᱟᱜ ᱢᱟ ᱟᱬᱜᱚᱱ ᱠᱟᱱᱟ ᱥᱮ, ᱟᱫᱚ ᱥᱟᱠᱟᱢ ᱜᱮ ᱛᱟᱵᱚᱱ ᱦᱟᱸᱜ ᱰᱷᱮᱨᱚᱜ ᱠᱟᱱᱟ ᱟᱨ ᱦᱟᱹᱠᱩ ᱠᱚᱫᱚ ᱟᱹᱣᱨᱤ ᱠᱚ ᱧᱮᱞᱚᱜᱼᱟ᱾ ᱫᱮᱠᱷᱤᱭᱟ ᱛᱤᱱᱟᱹᱜ ᱜᱟᱱ ᱦᱟᱸᱜ ᱵᱚ ᱜᱚᱡ ᱞᱮᱠᱚ ᱠᱷᱟᱱ ᱦᱟᱸᱜ ᱤᱧ ᱫᱮᱠᱷᱟᱣ ᱟᱵᱚᱱᱟ᱾ ᱢᱟ ᱛᱚᱵᱮ ᱱᱚᱣᱟ ᱵᱞᱚᱜ ᱨᱮ ᱯᱩᱨᱟᱹ ᱠᱚᱱᱴᱤᱱᱤᱭᱩ ᱛᱟᱢ ᱛᱟᱦᱮᱱ ᱯᱮ, ᱟᱨ ᱢᱟᱲᱟᱝ ᱥᱮᱫ ᱱᱟᱦᱟᱜ ᱛᱟᱵᱚᱱ ᱟᱨᱦᱚᱸᱧ ᱫᱮᱠᱷᱟᱣ ᱟᱵᱚᱱᱟ᱾ ᱡᱚᱦᱟᱨ ᱜᱮ᱾ ᱱᱚᱜᱼᱚ ᱱᱚᱝᱠᱟ ᱱᱟᱦᱟᱜ ᱛᱟᱵᱚᱱ ᱯᱩᱨᱟᱹ ᱡᱟ ᱨᱟᱜ ᱜᱮ ᱱᱟᱦᱟᱜ ᱛᱟᱵᱚᱱ ᱧᱮᱞᱚᱜ ᱠᱟᱱᱟ ᱫᱟᱜ ᱠᱚ᱾ ᱟᱨ ᱯᱩᱨᱟᱹ ᱛᱟᱵᱚᱱ ᱵᱟᱱ ᱜᱚᱫ ᱟᱠᱟᱫ ᱵᱚᱱᱟᱭ ᱱᱤᱭᱟᱹ ᱫᱷᱟᱣ ᱫᱚ ᱱᱚᱜᱼᱚᱭ᱾ ᱟᱨ ᱟᱵᱚ ᱜᱟᱰᱟ ᱟᱲᱮ ᱵᱚ ᱦᱮᱡ ᱟᱠᱟᱱᱟ ᱯᱩᱨᱟᱹ ᱦᱟᱹᱠᱩ ᱥᱟᱵ᱾ ᱛᱟᱦᱞᱮ ᱦᱟᱹᱠᱩ ᱜᱮ ᱛᱟᱵᱚᱱ ᱦᱟᱸᱜ ᱵᱟᱹᱱᱩᱜ ᱟᱠᱟᱫ ᱠᱚᱣᱟ᱾ ᱟᱨ ᱦᱟᱱᱮ ᱦᱟᱱᱛᱮ ᱠᱚᱨᱮ ᱚᱱᱟ ᱰᱷᱚᱲᱟ, ᱚᱱᱟ ᱱᱟᱛᱮ ᱨᱮ ᱛᱟᱵᱚᱱ ᱠᱚ ᱡᱟᱞᱟᱢᱮᱫ ᱠᱚᱣᱟ᱾ ᱩᱱᱠᱤᱱ ᱦᱟᱱᱛᱮ ᱨᱮ ᱛᱟᱵᱚᱱ ᱦᱟᱸᱜ ᱵᱟᱨ ᱦᱚᱲ᱾ ᱟᱨ ᱦᱟᱱᱟ ᱞᱟᱛᱟᱨ ᱥᱮᱫ ᱫᱚ ᱠᱚᱲᱟ ᱜᱮ ᱛᱟᱵᱚᱱ ᱢᱮᱱᱟᱜ ᱠᱚᱣᱟ᱾ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ ᱛᱟᱵᱚᱱ᱾ ᱟᱨ ᱦᱟᱹᱠᱩ ᱠᱚᱫᱚ ᱛᱟᱵᱚᱱ ᱠᱷᱟᱹᱞᱤ ᱜᱮ ᱵᱟᱠᱚ ᱧᱟᱢᱚᱜ ᱠᱟᱱᱟ, ᱠᱟᱴᱠᱚᱢ ᱠᱚᱜᱮ ᱠᱚ ᱥᱟᱵ ᱵᱟᱲᱟ ᱠᱮᱫ ᱠᱚᱣᱟ᱾ ᱟᱵᱚ ᱢᱟ ᱰᱷᱮᱨ ᱵᱚ ᱥᱟᱵ ᱫᱟᱲᱮᱭᱟᱠᱚᱣᱟ᱾ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱢᱩᱪᱟᱹᱫ ᱨᱮ ᱡᱚᱦᱟᱨ ᱜᱮ᱾